ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱢᱟᱭᱭᱟ ᱥᱚᱢᱢᱟᱱ ᱭᱳᱡᱚᱱᱟ ᱨᱮᱭᱟᱜ ᱦᱟᱞ ᱵᱮᱦᱟᱞ ᱟᱨ ᱢᱟᱭᱭᱟ ᱥᱚᱢᱢᱟᱱ ᱭᱳᱡᱚᱱᱟ ᱨᱮᱭᱟᱜ ᱛᱮᱦᱮᱧᱟᱜ ᱱᱚᱣᱟ ᱵᱷᱤᱰᱤᱭᱳ ᱨᱮ ᱫᱩᱠ ᱠᱷᱚᱵᱚᱨ ᱵᱚᱱ ᱵᱟᱲᱟᱭᱟ᱾ ᱟᱫᱚ ᱱᱚᱣᱟ ᱫᱩᱠ ᱠᱷᱚᱵᱚᱨ ᱪᱮᱫ ᱠᱟᱱᱟ, ᱱᱚᱣᱟ ᱜᱮ ᱛᱮᱦᱮᱧ ᱱᱚᱣᱟ ᱵᱷᱤᱰᱤᱭᱳ ᱨᱮ ᱟᱵᱚ ᱵᱤᱥᱛᱟᱨ ᱛᱮᱵᱚᱱ ᱜᱟᱞᱢᱟᱨᱟᱜᱼᱟ᱾ ᱟᱫᱚ ᱫᱮᱞᱟ ᱵᱚᱱ ᱛᱚᱵᱮ ᱟᱵᱚ ᱵᱚᱱ ᱮᱛᱚᱦᱚᱵ ᱞᱟᱹᱜᱤᱫ ᱛᱮᱦᱮᱧᱟᱜ ᱱᱚᱣᱟ ᱵᱷᱤᱰᱤᱭᱳ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ ᱡᱷᱟᱲᱠᱷᱚᱸᱰ ᱨᱮᱭᱟᱜ ᱥᱟᱱᱟᱢ ᱠᱷᱚᱱ ᱞᱟᱹᱴᱩ ᱥᱮ ᱞᱟᱹᱴᱩ ᱭᱳᱡᱽᱱᱟ, ᱡᱟᱦᱟᱸ ᱫᱚ ᱢᱟᱭᱭᱟ ᱥᱚᱢᱢᱟᱱ ᱭᱳᱡᱽᱱᱟ, ᱪᱟᱞᱟᱣᱮᱱ ᱵᱤᱫᱷᱟᱱ ᱥᱚᱵᱷᱟ ᱪᱩᱱᱟᱣ ᱠᱷᱚᱱ ᱞᱟᱦᱟᱨᱮ ᱮᱛᱚᱦᱚᱵ ᱟᱠᱟᱱᱟ᱾ ᱟᱨ ᱱᱚᱣᱟ ᱢᱟᱭᱭᱟ ᱥᱚᱢᱢᱟᱱ ᱭᱳᱡᱽᱱᱟ ᱨᱮ ᱟᱵᱚ ᱵᱚᱱ ᱵᱟᱲᱟᱭ ᱜᱮᱭᱟ, 18 ᱠᱷᱚᱱ 50 ᱥᱟᱞ ᱵᱷᱤᱛᱨᱤ ᱨᱮᱱ ᱜᱚᱜᱚ ᱦᱚᱲ 2500 ᱠᱟᱛᱮ ᱯᱚᱭᱥᱟ ᱯᱨᱚᱛᱮᱠ ᱢᱟᱹᱦᱱᱟᱹ ᱠᱚ ᱧᱟᱢᱮᱫ ᱠᱟᱱᱟ᱾ ᱢᱮᱱᱠᱷᱟᱱ ᱜᱟᱛᱮ ᱠᱚ, ᱛᱮᱦᱮᱧᱟᱜ ᱱᱚᱣᱟ ᱠᱷᱚᱵᱚᱨ ᱨᱮᱫᱚ ᱫᱩᱠ ᱠᱷᱚᱵᱚᱨ ᱫᱚ ᱱᱚᱣᱟ ᱠᱟᱱᱟ ᱡᱮ 50 ᱵᱚᱪᱷᱚᱨ ᱠᱷᱚᱱ ᱡᱟᱦᱟᱸᱭᱴᱟᱜ ᱜᱮ ᱜᱚᱜᱚ ᱦᱚᱲ ᱠᱚ ᱵᱟᱹᱲᱛᱤᱜ ᱠᱟᱱ, ᱩᱱᱠᱩ ᱫᱚ ᱚᱴᱳᱢᱮᱴᱤᱠ ᱱᱚᱣᱟ ᱢᱟᱭᱭᱟ ᱥᱚᱢᱢᱟᱱ ᱭᱳᱡᱽᱱᱟ ᱯᱳᱨᱴᱟᱞ ᱠᱷᱚᱱ ᱠᱚ ᱟᱣᱩᱴᱚᱜ ᱠᱟᱱᱟ, ᱭᱟᱱᱤ ᱠᱤ ᱵᱟᱦᱨᱮᱜ ᱠᱟᱱᱟ ᱠᱚ᱾ ᱢᱮᱱᱠᱷᱟᱱ ᱫᱩᱠ ᱠᱷᱚᱵᱚᱨ ᱫᱚ ᱱᱚᱣᱟ ᱜᱮ ᱡᱮ ᱢᱮᱱᱛᱮ 18 ᱠᱷᱚᱱ ᱡᱟᱦᱟᱸᱭᱴᱟᱜ ᱜᱚᱜᱚ ᱦᱚᱲ ᱥᱮ ᱡᱟᱦᱟᱸᱭᱴᱟᱜ ᱠᱩᱲᱤ ᱜᱤᱫᱽᱨᱟᱹ ᱠᱚ 18 ᱯᱞᱟᱥ ᱠᱚ ᱦᱩᱭᱩᱜ ᱠᱟᱱᱟ, 18-19 ᱥᱟᱞ ᱠᱚ ᱦᱩᱭᱩᱜ ᱠᱟᱱᱟ, ᱩᱱᱠᱩ ᱱᱟᱣᱟᱱ ᱠᱚᱫᱚ ᱱᱚᱣᱟ ᱯᱳᱨᱴᱟᱞ ᱨᱮ ᱱᱤᱛ ᱦᱟᱹᱵᱤᱡ ᱛᱮ ᱢᱤᱫᱴᱮᱱ ᱦᱚᱸ ᱵᱟᱠᱚ ᱡᱩᱲᱟᱹᱣ ᱟᱠᱟᱱᱟ᱾ ᱠᱟᱨᱚᱱ ᱫᱚ ᱦᱩᱭᱩᱜ ᱠᱟᱱᱟ ᱡᱮ ᱱᱟᱣᱟᱱ ᱠᱚᱣᱟᱜ ᱫᱚ ᱵᱷᱟᱨᱛᱤ ᱵᱟᱝ ᱦᱩᱭᱩᱜ ᱠᱟᱱᱟ ᱥᱮ ᱱᱟᱣᱟᱱ ᱠᱚᱣᱟᱜ ᱟᱵᱮᱫᱚᱱ ᱫᱚ ᱱᱤᱛ ᱦᱟᱹᱨᱤᱡ ᱚᱯᱷᱤᱥ ᱨᱮ ᱯᱟᱲᱟ ᱦᱩᱣᱟ ᱢᱮᱱᱟᱜᱼᱟ᱾ ᱟᱨ ᱟᱭᱢᱟ ᱞᱮᱠᱟ ᱠᱷᱚᱵᱚᱨ ᱟᱸᱡᱚᱢᱚᱜ ᱠᱟᱱᱟ ᱡᱮ ᱢᱮᱱᱛᱮ ᱱᱟᱣᱟᱱ ᱠᱚᱣᱟᱜ ᱯᱳᱨᱴᱟᱞ ᱫᱚ ᱱᱤᱛᱚᱜ ᱵᱟᱝ ᱪᱟᱹᱞᱩ ᱟᱠᱟᱱᱟ ᱟᱨ ᱱᱤᱛᱚᱜ ᱫᱚ ᱯᱷᱤᱞᱦᱟᱞ ᱵᱟᱝ ᱪᱟᱹᱞᱩ ᱦᱟᱛᱟᱲᱚᱜᱼᱟ, ᱚᱱᱟᱛᱮ ᱱᱩᱠᱩ ᱫᱚ ᱱᱚᱣᱟ ᱨᱮᱭᱟᱜ ᱞᱟᱵᱷ ᱵᱟᱝ ᱠᱚ ᱧᱟᱢᱟ᱾ ᱢᱮᱱᱠᱷᱟᱱ ᱜᱟᱛᱮ ᱠᱚ, ᱡᱟᱦᱟᱸᱭ 18 ᱠᱷᱚᱱ ᱵᱟᱹᱲᱛᱤ ᱩᱢᱮᱨ ᱦᱩᱭᱩᱜ ᱠᱟᱱ ᱛᱟᱠᱚᱣᱟ, ᱩᱱᱠᱩ ᱠᱩᱲᱤ ᱜᱤᱫᱽᱨᱟᱹ ᱠᱚ ᱱᱤᱛᱚᱜ ᱟᱵᱮᱫᱚᱱ ᱠᱚ ᱡᱚᱢᱟ ᱟᱠᱟᱫᱟ, ᱢᱮᱱᱠᱷᱟᱱ ᱩᱱᱠᱩᱣᱟᱜ ᱫᱚ ᱚᱠᱟ ᱠᱤ ᱥᱩᱱᱣᱟᱭ ᱵᱟᱝ ᱦᱩᱭᱩᱜ ᱠᱟᱱᱟ, ᱩᱱᱠᱩᱣᱟᱜ ᱯᱚᱭᱥᱟ ᱫᱚ ᱵᱟᱝ ᱦᱤᱡᱩᱜ ᱠᱟᱱᱟ ᱥᱮ ᱵᱟᱠᱚ ᱧᱟᱢᱮᱫ ᱠᱟᱱᱟ᱾ ᱩᱱᱠᱩ ᱫᱚ ᱟᱹᱰᱤ ᱫᱩᱠ ᱨᱮ ᱢᱮᱱᱟᱜ ᱠᱚᱣᱟ᱾ ᱟᱨ ᱩᱱᱠᱩ ᱦᱚᱸ ᱫᱩᱠ ᱨᱮ ᱢᱮᱱᱟᱜ ᱠᱚᱣᱟ, ᱡᱟᱦᱟᱸᱭ ᱫᱚ 50 ᱥᱟᱞ ᱠᱷᱚᱱ ᱡᱟᱹᱥᱛᱤᱜ ᱠᱟᱱ ᱛᱟᱠᱚ ᱩᱢᱮᱨ ᱫᱚ, ᱩᱱᱠᱩ ᱫᱚ ᱚᱴᱳᱢᱮᱴᱤᱠ ᱠᱚ ᱵᱟᱦᱨᱮᱜ ᱠᱟᱱᱟ᱾ ᱢᱮᱱᱠᱷᱟᱱ ᱫᱩᱠ ᱠᱟᱛᱷᱟ ᱫᱚ ᱟᱹᱰᱤ ᱫᱩᱠ ᱨᱮᱭᱟᱜ ᱠᱟᱛᱷᱟ ᱠᱟᱱ ᱜᱮᱭᱟ, ᱪᱮᱫᱟᱜ ᱥᱮ ᱡᱩᱫᱤ ᱡᱟᱦᱟᱸᱭ 50 ᱠᱷᱚᱱ ᱵᱮᱥᱤᱜ ᱠᱟᱱ ᱛᱟᱠᱚ ᱩᱢᱮᱨ, ᱩᱱᱠᱩ ᱠᱚ ᱵᱟᱦᱨᱮᱜ ᱠᱟᱱ ᱠᱷᱟᱱ, ᱛᱚ ᱱᱟᱣᱟᱱ ᱠᱚᱦᱚᱸ ᱡᱩᱲᱟᱹᱜ ᱪᱟᱹᱦᱤ, ᱢᱮᱱᱠᱷᱟᱱ ᱡᱩᱲᱟᱹᱜ ᱨᱮᱭᱟᱜ ᱫᱚ ᱠᱳᱱᱳ ᱱᱟᱢᱚ ᱱᱤᱥᱟᱱᱟ ᱜᱮ ᱵᱟᱹᱱᱩᱜᱼᱟ᱾ ᱢᱮᱱᱠᱷᱟᱱ ᱵᱟᱦᱨᱮ ᱫᱚ ᱚᱴᱳᱢᱮᱴᱤᱠ ᱠᱚ ᱵᱟᱦᱨᱮᱜ ᱠᱟᱱᱟ᱾ ᱱᱤᱛ ᱦᱟᱹᱵᱤᱡ ᱛᱮ 50 ᱵᱚᱪᱷᱚᱨ ᱠᱷᱚᱱ ᱡᱟᱹᱥᱛᱤ ᱡᱟᱦᱟᱸᱭ ᱩᱢᱮᱨ ᱦᱩᱭ ᱟᱠᱟᱱ ᱛᱟᱠᱚ, ᱩᱱᱠᱩ 1.34 ᱞᱟᱠᱷ ᱜᱚᱜᱚ ᱦᱚᱲ ᱠᱚ ᱵᱟᱦᱨᱮ ᱪᱩᱠᱟᱹᱣ ᱟᱠᱟᱱᱟ, ᱢᱮᱱᱠᱷᱟᱱ ᱢᱤᱫᱴᱮᱱ ᱦᱚᱸ ᱱᱟᱣᱟᱱ ᱠᱚᱫᱚ ᱵᱟᱝ ᱠᱚ ᱡᱩᱲᱟᱹᱣ ᱟᱠᱟᱱᱟ᱾ ᱟᱫᱚ ᱱᱚᱣᱟ ᱫᱚ ᱡᱷᱟᱲᱠᱷᱚᱸᱰ ᱥᱚᱨᱠᱟᱨ ᱟᱹᱰᱤ ᱢᱟᱨᱟᱝ ᱫᱩᱠ ᱮ ᱟᱹᱜᱩ ᱟᱠᱟᱫᱟ᱾ ᱟᱨ ᱱᱤᱛᱚᱜ ᱱᱚᱣᱟ ᱫᱩᱠ ᱫᱚ ᱟᱨ ᱜᱮ ᱵᱟᱹᱲᱛᱤ ᱪᱟᱞᱟᱜ ᱠᱟᱱᱟ᱾ ᱪᱮᱫᱟᱜ ᱥᱮ ᱱᱟᱣᱟᱱ ᱠᱚᱢᱟ ᱞᱟᱵᱷ ᱵᱟᱠᱚ ᱧᱟᱢᱮᱫ, ᱢᱟᱨᱮᱱ ᱠᱚᱢᱟ ᱠᱚ ᱵᱟᱦᱨᱮ ᱪᱟᱞᱟᱜ ᱠᱟᱱ᱾ ᱟᱫᱚ ᱵᱟᱰᱟᱭᱚᱜ ᱠᱟᱱᱟ ᱥᱮ ᱱᱚᱝᱠᱟ ᱩᱢᱤᱫ ᱵᱩᱡᱷᱟᱹᱜ ᱠᱟᱱᱟ ᱥᱮ ᱱᱚᱝᱠᱟ ᱟᱥᱟ ᱵᱩᱡᱷᱟᱹᱜ ᱠᱟᱱᱟ ᱡᱮ ᱵᱟᱝᱢᱟ ᱱᱚᱣᱟ ᱭᱳᱡᱽᱱᱟ ᱫᱚ ᱵᱟᱹᱭ ᱵᱟᱹᱭ ᱛᱮ ᱥᱟᱱᱟᱢ ᱠᱚ ᱵᱟᱦᱨᱮ ᱪᱟᱵᱟᱜᱼᱟ ᱟᱨ ᱱᱟᱣᱟᱱ ᱠᱚᱫᱚ ᱛᱤᱥ ᱦᱚᱸ ᱵᱟᱠᱚ ᱡᱩᱲᱟᱹᱜᱼᱟ᱾ ᱟᱫᱚ ᱱᱚᱝᱠᱟ ᱞᱮᱠᱟᱛᱮ ᱢᱟᱭᱭᱟ ᱥᱚᱢᱢᱟᱱ ᱭᱳᱡᱽᱱᱟᱣᱟᱜ ᱠᱷᱚᱵᱚᱨ ᱫᱚ ᱱᱤᱛᱚᱜ ᱦᱟᱞ ᱫᱚ ᱵᱮᱦᱟᱞ ᱜᱮᱭᱟ, ᱟᱹᱰᱤ ᱢᱩᱥᱠᱤᱞ ᱜᱮᱭᱟ᱾ ᱱᱟᱣᱟᱱ ᱠᱚᱠᱚ ᱧᱟᱢᱟ ᱥᱮ ᱵᱟᱠᱚ ᱧᱟᱢᱟ, ᱱᱚᱣᱟ ᱫᱚ ᱵᱟᱵᱚᱱ ᱞᱟᱹᱭ ᱫᱟᱲᱮᱭᱟᱜᱼᱟ ᱱᱤᱛᱚᱜ ᱫᱚ᱾ ᱱᱤᱛᱚᱜ ᱢᱟ ᱥᱟᱱᱟᱢ ᱠᱚ ᱢᱮᱱᱮᱫ ᱠᱟᱱᱟ ᱵᱟᱝᱢᱟ ᱱᱚᱣᱟ ᱨᱮᱭᱟᱜ ᱯᱳᱨᱴᱟᱞ ᱯᱷᱤᱞᱦᱟᱞ ᱵᱚᱱᱫ ᱜᱮᱭᱟ, ᱵᱟᱝ ᱪᱟᱹᱞᱩᱜ ᱠᱟᱱᱟ, ᱥᱟᱨᱵᱷᱟᱨ ᱜᱮᱭᱟ, ᱱᱚᱝᱠᱟ ᱜᱮᱭᱟ, ᱰᱟᱣᱩᱱ ᱜᱮᱭᱟ, ᱯᱷᱟᱞᱟᱱ ᱜᱮᱭᱟ, ᱴᱷᱤᱠᱟᱱ ᱜᱮᱭᱟ, ᱱᱚᱣᱟ ᱨᱮ ᱠᱳᱱᱳ ᱠᱟᱹᱢᱤ ᱜᱮ ᱵᱟᱝ ᱦᱩᱭᱩᱜ ᱠᱟᱱᱟ᱾ ᱟᱫᱚ ᱡᱷᱟᱲᱠᱷᱚᱸᱰ ᱥᱚᱨᱠᱟᱨ ᱱᱚᱣᱟ ᱠᱷᱟᱹᱛᱤᱨ ᱛᱮ ᱪᱮᱫ ᱮ ᱪᱤᱠᱟᱹᱭᱮᱫᱟ ᱵᱟᱭ ᱪᱤᱠᱟᱹᱭᱮᱫᱟ, ᱱᱚᱣᱟ ᱫᱚ ᱵᱟᱵᱚᱱ ᱞᱟᱹᱭ ᱫᱟᱲᱮᱭᱟᱜᱼᱟ᱾ ᱛᱚᱵᱮ ᱜᱟᱛᱮ ᱠᱚ, ᱟᱨᱦᱚᱸ ᱢᱤᱫᱴᱮᱱ ᱠᱷᱚᱵᱚᱨ ᱡᱮ ᱡᱷᱟᱲᱠᱷᱚᱸᱰ ᱢᱩᱠᱷᱭᱚᱢᱚᱱᱛᱨᱤ, ᱡᱷᱟᱲᱠᱷᱚᱸᱰ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱫᱚ ᱟᱹᱰᱤ ᱫᱤᱱ ᱠᱷᱚᱱ ᱱᱤᱞᱚᱢᱵᱤᱛ ᱥᱮ ᱟᱹᱰᱤ ᱫᱤᱱ ᱠᱷᱚᱱ ᱪᱟᱹᱠᱨᱤ ᱵᱟᱠᱚ ᱧᱟᱢᱮᱫ ᱠᱟᱱ ᱛᱟᱦᱮᱱ CGL ᱟᱵᱷᱭᱟᱨᱛᱷᱤ, ᱡᱟᱦᱟᱸᱭ ᱫᱚ ᱱᱚᱠᱨᱤ ᱠᱚ ᱧᱟᱢ ᱠᱮᱫᱟ ᱱᱚᱣᱟ ᱱᱟᱣᱟ ᱥᱟᱞ ᱠᱷᱚᱱ ᱞᱟᱦᱟ ᱨᱮᱜᱮ, ᱱᱚᱣᱟ ᱱᱟᱣᱟ ᱵᱚᱪᱷᱚᱨ ᱦᱤᱡᱩᱜ ᱠᱟᱱ ᱠᱷᱚᱱ ᱠᱤᱪᱷᱩ ᱫᱤᱱ ᱞᱟᱦᱟ ᱨᱮᱜᱮ ᱩᱱᱠᱩ ᱫᱚ ᱱᱤᱭᱩᱠᱛᱤ ᱯᱚᱛᱨᱚ ᱠᱚ ᱧᱟᱢ ᱠᱮᱫᱟ᱾ ᱚᱱᱟᱛᱮ ᱩᱱᱠᱩ ᱱᱚᱣᱭᱩᱣᱚᱠ, ᱩᱱᱠᱩ ᱫᱚ 1910 ᱴᱤ ᱠᱮᱱᱰᱤᱰᱮᱴ ᱠᱚ ᱛᱟᱦᱮᱸ ᱠᱟᱱᱟ ᱟᱨ ᱩᱱᱠᱩ ᱫᱚ ᱪᱟᱹᱠᱨᱤ ᱨᱮᱭᱟᱜ ᱡᱟᱦᱟᱸ ᱵᱟᱦᱟᱞᱤ ᱪᱤᱴᱷᱤ ᱥᱟᱠᱟᱢ ᱠᱟᱱᱟ, ᱚᱱᱟᱭ ᱦᱮᱢᱚᱱᱛ ᱥᱚᱨᱮᱱ ᱢᱩᱠᱷᱭᱚᱢᱚᱱᱛᱨᱤᱭ ᱪᱟᱞᱟᱫ ᱠᱚᱣᱟ᱾ ᱱᱚᱣᱟ ᱤᱭᱟᱹᱛᱮ ᱩᱱᱠᱩ ᱨᱮᱫᱚ ᱟᱹᱰᱤ ᱠᱷᱩᱥᱤ ᱨᱮᱭᱟᱜ ᱞᱟᱦᱟᱨ ᱠᱟᱱᱟ ᱟᱨ ᱟᱹᱰᱤ ᱨᱟᱹᱥᱠᱟᱹ ᱨᱮᱭᱟᱜ ᱠᱷᱚᱵᱚᱨ ᱠᱟᱱᱟ ᱡᱮ ᱱᱩᱠᱩ ᱫᱚ ᱱᱩᱠᱨᱤ ᱠᱚ ᱧᱟᱢ ᱠᱮᱫᱟ᱾ ᱟᱭᱢᱟ ᱫᱤᱱ ᱠᱷᱚᱱ ᱟᱥᱟ ᱨᱮᱠᱚ ᱛᱟᱦᱮᱸ ᱠᱟᱱᱟ, ᱚᱱᱟ ᱟᱥᱟ ᱛᱮᱦᱮᱧ ᱯᱩᱨᱟᱹᱣᱮᱱ ᱛᱟᱠᱚᱣᱟ᱾ ᱟᱫᱚ ᱱᱚᱣᱟ ᱞᱮᱠᱟᱛᱮ ᱦᱮᱢᱚᱱᱛ ᱥᱚᱨᱮᱱ ᱱᱤᱛᱚᱜ ᱮ ᱢᱮᱱᱫᱟ, ᱱᱤᱛᱚᱜ ᱱᱚᱣᱟ ᱱᱟᱣᱟ ᱵᱚᱪᱷᱚᱨ ᱦᱤᱡᱩᱜ ᱛᱮ ᱱᱚᱝᱠᱟ ᱜᱮ ᱟᱹᱰᱤ ᱜᱟᱱ ᱵᱮᱨᱳᱡᱽᱜᱟᱨ ᱠᱚ ᱨᱳᱡᱽᱜᱟᱨ ᱠᱚ ᱧᱟᱢᱟ, ᱪᱟᱹᱠᱨᱤ ᱠᱚ ᱧᱟᱢᱟ, ᱟᱭᱢᱟ ᱞᱮᱠᱟᱱᱟᱜ ᱵᱮᱵᱚᱥᱛᱷᱟ ᱠᱚ ᱧᱟᱢᱟ, ᱡᱟᱦᱟᱸᱭ ᱫᱚ ᱵᱮᱨᱳᱡᱽᱜᱟᱨ ᱨᱮ ᱱᱤᱛᱚᱜ ᱢᱮᱱᱟᱜ ᱠᱚ᱾ ᱟᱫᱚ ᱩᱱᱤ ᱱᱚᱣᱟ ᱦᱚᱸᱭ ᱢᱮᱱ ᱠᱮᱫᱟ, ᱡᱟᱦᱟᱸᱭ ᱠᱚ ᱜᱚᱜᱚ ᱦᱚᱲ ᱪᱟᱹᱠᱨᱤ ᱠᱚ ᱧᱟᱢᱮᱫ ᱠᱟᱱᱟ, ᱩᱱᱠᱩ ᱫᱚ ᱢᱟᱭᱭᱟ ᱥᱟᱢᱟᱱ ᱭᱳᱡᱽᱱᱟ ᱠᱷᱚᱡ ᱟᱯᱱᱮ ᱟᱯ ᱜᱮ ᱚᱪᱚᱜᱚᱜ ᱡᱟᱹᱨᱩᱲ ᱠᱟᱱ ᱛᱟᱠᱚᱣᱟ᱾ ᱪᱮᱫᱟᱜ ᱥᱮ ᱱᱚᱣᱟ ᱞᱟᱵᱷ ᱫᱚ ᱚᱱᱠᱟᱱ ᱦᱚᱲ ᱧᱟᱢ ᱡᱟᱹᱨᱩᱲ ᱠᱟᱱᱟ, ᱡᱟᱦᱟᱸᱭ ᱫᱚ ᱮᱴᱟᱜ ᱥᱮᱫ ᱠᱷᱚᱱ ᱡᱟᱦᱟᱱ ᱥᱟᱯᱳᱨᱴ ᱵᱟᱹᱱᱩᱜ ᱛᱟᱠᱚ, ᱟᱨ ᱩᱱᱠᱩ ᱫᱚ ᱱᱚᱣᱟ ᱨᱮᱭᱟᱜ ᱞᱟᱵᱷ ᱠᱚ ᱧᱟᱢᱟ᱾ ᱟᱫᱚ ᱱᱚᱝᱠᱟ ᱞᱮᱠᱟᱛᱮ ᱟᱹᱰᱤ ᱨᱟᱹᱥᱠᱟᱹ, ᱡᱟᱦᱟᱸᱭ ᱱᱩᱠᱨᱤ ᱪᱟᱹᱠᱨᱤ ᱠᱚ ᱧᱟᱢᱮᱫ, ᱩᱱᱠᱩ ᱢᱟ ᱟᱹᱰᱤ ᱨᱟᱹᱥᱠᱟᱹ, ᱢᱮᱱᱠᱷᱟᱱ ᱢᱟᱭᱭᱟ ᱥᱟᱢᱟᱱ ᱭᱳᱡᱽᱱᱟ ᱠᱷᱚᱡ ᱡᱟᱦᱟᱸᱭ ᱠᱚ ᱚᱪᱚᱜᱚᱜ ᱠᱟᱱ, ᱩᱱᱠᱩ ᱫᱚ ᱟᱹᱰᱤ ᱫᱩᱠ ᱨᱮ ᱢᱮᱱᱟᱜ ᱠᱚᱣᱟ᱾ ᱟᱫᱚ ᱱᱚᱝᱠᱟ ᱞᱮᱠᱟᱛᱮ ᱡᱷᱟᱲᱠᱷᱚᱸᱰ ᱥᱚᱨᱠᱟᱨ, ᱦᱮᱢᱚᱱᱛ ᱥᱚᱨᱠᱟᱨ ᱫᱚ ᱩᱱᱠᱩ ᱱᱟᱣᱟᱱ ᱠᱚ ᱠᱮᱱᱰᱤᱰᱮᱴ, ᱡᱟᱦᱟᱸᱭ ᱫᱚ 18 ᱠᱷᱚᱱ ᱯᱞᱟᱥ ᱦᱩᱭᱩᱜ ᱠᱟᱱ ᱛᱟᱠᱚ ᱩᱢᱮᱨ, ᱩᱱᱠᱩ ᱫᱚ ᱟᱵᱮᱫᱚᱱ ᱮᱢ ᱠᱟᱛᱮ ᱩᱱᱠᱩ ᱦᱚᱸ ᱱᱚᱣᱟ ᱨᱮᱭᱟᱜ ᱞᱟᱵᱷ ᱧᱟᱢ ᱡᱟᱹᱨᱩᱲ ᱠᱟᱱ ᱛᱟᱠᱚᱣᱟ᱾ ᱟᱫᱚ ᱜᱟᱛᱮ ᱠᱚ, ᱛᱮᱦᱮᱧᱟᱜ ᱱᱚᱣᱟ ᱫᱩᱠ ᱠᱷᱚᱵᱚᱨ ᱵᱚᱱ ᱵᱟᱲᱟᱭ ᱠᱮᱫᱟ, ᱢᱟᱭᱭᱟ ᱥᱟᱢᱟᱱ ᱭᱳᱡᱽᱱᱟ ᱨᱮ ᱚᱠᱟ ᱞᱮᱠᱟᱱᱟᱜ ᱱᱤᱛᱚᱜ ᱫᱩᱠ ᱠᱷᱚᱵᱚᱨ ᱦᱤᱡᱩᱜ ᱠᱟᱱᱟ ᱥᱮ ᱦᱮᱡ ᱟᱠᱟᱱᱟ᱾ ᱱᱚᱣᱟ ᱫᱚ ᱟᱹᱰᱤ ᱜᱮ ᱢᱟᱱᱮ ᱢᱚᱡᱟᱜ ᱫᱚ ᱵᱟᱝ ᱠᱟᱱᱟ᱾ ᱛᱚᱵᱮ ᱫᱮᱞᱟ ᱵᱚᱱ ᱛᱚᱵᱮ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱮᱫ ᱠᱟᱱᱟ᱾ ᱟᱨᱦᱚᱸ ᱱᱚᱝᱠᱟ ᱜᱮ ᱛᱟᱡᱟ ᱛᱟᱹᱨᱤᱱ ᱠᱷᱚᱵᱚᱨ ᱵᱟᱲᱟᱭ ᱞᱟᱹᱜᱤᱫ ᱛᱮ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱡᱮᱭᱥᱮ ᱜᱮ ᱵᱷᱤᱰᱤᱭᱳ ᱟᱯᱞᱳᱰᱚᱜ, ᱟᱯᱮ ᱴᱷᱮᱱ ᱱᱳᱴᱤᱯᱷᱤᱠᱮᱥᱚᱱ ᱪᱟᱞᱟᱜ ᱟᱨ ᱟᱯᱮ ᱚᱱᱟ ᱠᱷᱚᱵᱚᱨ ᱯᱮ ᱵᱟᱰᱟᱭ ᱫᱟᱲᱮᱭᱟᱜ᱾ ᱟᱫᱚ ᱢᱟ ᱛᱚᱵᱮ ᱮᱸᱰᱮᱠᱷᱟᱱ ᱤᱧ ᱥᱮᱱ ᱠᱷᱚᱱ ᱛᱮᱦᱮᱧᱟᱜ ᱱᱚᱣᱟ ᱵᱷᱤᱰᱤᱭᱳ ᱨᱮᱫᱚ ᱢᱩᱪᱟᱹᱫ ᱡᱚᱦᱟᱨ᱾